ᱱᱚᱣᱟ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱨᱟᱭᱵᱟᱨᱟᱜ ᱠᱩᱲᱟᱹᱭ᱾ ᱢᱟ ᱛᱚᱵᱮ ᱢᱤᱫ ᱢᱚᱱᱮᱛᱮ ᱟᱸᱡᱚᱢ ᱛᱟᱵᱚᱱ ᱯᱮ, ᱟᱨ ᱵᱟᱝᱠᱷᱟᱱ ᱱᱚᱣᱟ ᱨᱮᱱᱟᱜ ᱜᱟᱵᱮ ᱛᱮᱫ ᱪᱮᱫ ᱦᱚᱸ ᱵᱟᱵᱚᱱ ᱵᱩᱡᱷᱟᱹᱣ ᱧᱟᱢ ᱫᱟᱲᱮᱭᱟᱜᱼᱟ᱾ ᱟᱨ ᱠᱟᱹᱦᱱᱤ ᱡᱩᱫᱤ ᱵᱚᱱ ᱠᱩᱥᱤᱭᱟᱜ ᱠᱷᱟᱱ ᱢᱤᱫᱴᱮᱱ ᱞᱟᱭᱤᱠ ᱮᱢ ᱫᱚ ᱟᱞᱚᱵᱚᱱ ᱦᱤᱲᱤᱧ ᱢᱟ᱾ ᱟᱫᱚ ᱫᱮᱞᱟ ᱠᱟᱹᱦᱱᱤ ᱵᱚᱱ ᱟᱸᱡᱚᱢ ᱞᱮᱜᱮ᱾ ᱥᱮᱫᱟᱭ ᱡᱚᱠᱷᱮᱱ ᱯᱮ ᱯᱩᱱ ᱦᱚᱲ ᱢᱤᱫᱴᱟᱝ ᱟᱛᱳ ᱨᱮ ᱵᱟᱹᱦᱩ ᱧᱮᱞ ᱠᱚ ᱥᱮᱱ ᱟᱠᱟᱱᱟ᱾ ᱟᱫᱚ ᱢᱤᱫᱴᱟᱝ ᱠᱩᱲᱤ ᱠᱚ ᱧᱮᱞ ᱞᱮᱫᱮ ᱛᱟᱦᱮᱸ ᱠᱟᱱᱟ᱾ ᱟᱨ ᱚᱱᱟ ᱟᱛᱳ ᱨᱮᱱ ᱢᱤᱫ ᱦᱚᱲ ᱜᱮ ᱦᱚᱲ ᱥᱟᱵ ᱠᱟᱛᱮ ᱠᱚ ᱢᱮᱛᱟ ᱫᱮᱭᱟ, "ᱫᱮᱞᱟ ᱵᱚᱱ ᱦᱳ ᱩᱱᱤ ᱯᱷᱟᱱᱱᱟ ᱦᱚᱯᱚᱱ ᱠᱩᱲᱤ ᱵᱚᱱ ᱧᱮᱞᱮᱭᱟ, ᱟᱨ ᱡᱩᱛ ᱞᱮᱱᱠᱷᱟᱱ ᱫᱚ ᱱᱟᱦᱟᱜ ᱟᱢ ᱜᱮ ᱜᱷᱚᱴᱚᱠ ᱫᱟᱫ ᱫᱚᱞᱮ ᱥᱟᱵ ᱢᱮᱭᱟ᱾" ᱟᱫᱚ ᱩᱱᱤ ᱦᱚᱲᱮ ᱢᱮᱱ ᱠᱮᱫᱟ, "ᱟᱪᱪᱷᱟ, ᱫᱮᱞᱟ ᱵᱚᱱ ᱮᱸᱰᱮᱠᱷᱟᱱ ᱵᱚᱱ ᱠᱩᱞᱤ ᱠᱚᱣᱟ᱾" ᱟᱫᱚ ᱚᱱᱟ ᱢᱮᱱ ᱠᱟᱛᱮ ᱩᱱᱤ ᱠᱩᱲᱤ ᱛᱮᱠᱚᱣᱟᱜ ᱚᱲᱟᱜ ᱛᱮᱠᱚ ᱪᱟᱞᱟᱣ ᱮᱱᱟ᱾ ᱟᱨ ᱚᱠᱚᱭ ᱠᱩᱲᱤ ᱠᱚ ᱢᱮᱱ ᱞᱮᱫ, ᱩᱱᱤ ᱠᱩᱲᱤ ᱮᱥᱠᱟᱨ ᱜᱮ ᱚᱲᱟᱜ ᱨᱮᱫᱚᱭ ᱛᱟᱦᱮᱸ ᱠᱟᱱᱟ᱾ ᱟᱨ ᱚᱱᱟ ᱠᱚ ᱠᱩᱞᱤ ᱡᱚᱠᱷᱮᱱ ᱜᱮ ᱢᱤᱫᱴᱟᱝ ᱫᱚᱥᱨᱟ ᱠᱩᱲᱤ ᱦᱚᱸ ᱚᱸᱰᱮ ᱜᱮ ᱟᱡᱟᱨ ᱮ ᱦᱮᱡ ᱮᱱᱟ᱾ ᱟᱫᱚ ᱩᱱᱤ ᱠᱩᱲᱤ ᱫᱚᱭ ᱛᱷᱤᱨ ᱟᱠᱟᱱ ᱜᱮᱭᱟ᱾ ᱟᱨ ᱩᱱᱤ ᱠᱚ ᱢᱮᱱᱮᱫ ᱠᱩᱲᱤ ᱜᱮᱠᱚ ᱠᱩᱞᱤᱭᱮ ᱠᱟᱱᱟ, "ᱦᱮᱸᱫᱟ ᱢᱟᱹᱭ, ᱟᱯᱩᱢ ᱫᱚᱭ ᱚᱠᱟᱭᱮᱱᱟ?" ᱟᱫᱚᱭ ᱢᱮᱛᱟ ᱠᱚ ᱠᱟᱱᱟ, "ᱟᱯᱩᱧ ᱫᱚ ᱵᱟᱵᱟ ᱫᱟᱜ ᱫᱟᱨᱟᱢᱮ ᱥᱮᱱ ᱟᱠᱟᱱᱟ, ᱟᱨ ᱮᱸᱜᱟᱢ ᱫᱚ ᱢᱟᱹᱭ ᱚᱠᱟᱭᱮᱱᱟᱭ?" ᱟᱫᱚᱭ ᱢᱮᱛᱟ ᱠᱚ ᱠᱟᱱᱟ, "ᱮᱸᱜᱟᱧ ᱫᱚ ᱵᱟᱵᱟ ᱢᱤᱫ ᱦᱚᱲ ᱠᱷᱚᱱ ᱵᱟᱨ ᱦᱚᱲ ᱠᱚ ᱞᱟᱹᱜᱤᱫ ᱮ ᱥᱮᱱ ᱟᱠᱟᱱᱟ᱾" ᱠᱷᱟᱱ ᱜᱮ ᱩᱱᱠᱩ ᱦᱚᱲ ᱫᱚ ᱵᱟᱠᱚ ᱵᱩᱡᱷᱟᱹᱣ ᱛᱮ ᱪᱮᱫ ᱦᱚᱸ ᱵᱟᱠᱚ ᱨᱚᱲ ᱨᱩᱣᱟᱹᱲ ᱞᱮᱫᱟ᱾ ᱩᱱ ᱡᱚᱠᱷᱮᱱ ᱜᱮ ᱩᱱᱤ ᱟᱡᱟᱨ ᱠᱩᱲᱤ ᱫᱚᱭ ᱨᱚᱲ ᱜᱚᱫ ᱠᱮᱫᱟ, "ᱳ ᱦᱟᱭ ᱵᱷᱟᱞᱟ, ᱱᱚᱰᱮᱧ ᱛᱤᱸᱜᱩ ᱟᱠᱟᱱ, ᱱᱮᱛᱮ ᱢᱤᱫ ᱥᱮᱨ ᱠᱟᱥᱠᱚᱢ ᱫᱩᱧ ᱨᱤᱫ ᱯᱤᱛᱤᱫ ᱠᱮᱭᱟ᱾" ᱚᱱᱠᱟ ᱨᱚᱲ ᱦᱚᱴᱚ ᱠᱟᱛᱮ ᱠᱷᱟᱱ ᱜᱮ ᱩᱱᱤ ᱠᱩᱲᱤ ᱫᱚ ᱟᱠᱚ ᱚᱲᱟᱜ ᱛᱮ ᱵᱮᱨᱮᱫ ᱪᱟᱞᱟᱣ ᱮᱱᱟ᱾ ᱟᱫᱚ ᱩᱱᱠᱩ ᱦᱚᱲ ᱫᱚ ᱟᱠᱚ ᱛᱟᱞᱟ ᱨᱮᱠᱚ ᱢᱮᱯᱮᱱ ᱮᱱᱟ, "ᱚᱛᱮ ᱩᱱᱤ ᱜᱮ ᱟᱹᱰᱤ ᱠᱟᱹᱢᱤᱭᱟ, ᱩᱱᱤ ᱜᱮᱵᱚᱱ ᱤᱫᱤᱭᱮᱭᱟ, ᱩᱱᱤ ᱫᱚ ᱢᱤᱫ ᱜᱷᱟᱹᱲᱤᱡ ᱛᱮᱜᱮᱭ ᱠᱟᱹᱢᱤᱭᱟ᱾" ᱟᱨ ᱚᱱᱠᱟ ᱢᱮᱱ ᱠᱟᱛᱮ ᱠᱚ ᱵᱮᱨᱮᱫ ᱪᱟᱞᱟᱣ ᱮᱱᱟ᱾ ᱟᱫᱚ ᱩᱱᱤ ᱟᱡᱟᱨᱮ ᱠᱩᱲᱤ ᱜᱮ ᱵᱟᱹᱦᱩ ᱨᱮᱭᱟᱜ ᱠᱚ ᱜᱚᱴᱟ ᱠᱮᱫᱟ᱾ ᱟᱨ ᱩᱱᱤ ᱦᱚᱲ ᱜᱮ ᱨᱟᱭᱵᱟᱨ ᱠᱚ ᱫᱷᱩᱨᱟᱹᱣ ᱠᱮᱫᱮᱭᱟ᱾ ᱟᱨ ᱠᱚ ᱢᱮᱱ ᱮᱫᱟ, "ᱦᱮᱸᱫᱟᱭᱟ ᱵᱷᱟᱞᱟ, ᱩᱱᱤ ᱠᱩᱲᱤ ᱫᱚ ᱮᱸᱜᱟᱛ ᱟᱯᱟᱛ ᱨᱮᱭᱟᱜ ᱵᱚᱱ ᱠᱩᱞᱤ ᱠᱮᱫᱮᱭᱟ᱾ ᱟᱫᱚ ᱢᱤᱫ ᱦᱚᱲ ᱠᱷᱚᱱ ᱵᱟᱨ ᱦᱚᱲ ᱟᱨ ᱫᱟᱜ ᱫᱟᱨᱟᱢᱮ ᱢᱮᱛᱟᱫ ᱵᱚᱱᱟ᱾ ᱵᱷᱟᱞᱟ ᱱᱚᱣᱟ ᱫᱚ ᱪᱮᱫ ᱠᱟᱛᱷᱟ ᱠᱟᱱᱟ?" ᱟᱫᱚ ᱚᱠᱚᱭ ᱦᱚᱸ ᱵᱟᱠᱚ ᱦᱩᱫᱤᱥ ᱧᱟᱢ ᱫᱟᱲᱮᱭᱟᱫᱟ᱾ ᱟᱨ ᱟᱠᱚ ᱚᱲᱟᱜ ᱨᱮ ᱥᱮᱱ ᱠᱟᱛᱮ ᱟᱠᱚᱨᱮᱱ ᱟᱹᱭ ᱢᱟᱹᱭ ᱴᱷᱮᱱ ᱚᱱᱟ ᱠᱟᱛᱷᱟ ᱜᱮ ᱞᱟᱦᱟ ᱨᱮᱠᱚ ᱞᱟᱹᱭ ᱜᱚᱫ ᱠᱮᱫᱟ᱾ ᱟᱨ ᱠᱚ ᱢᱮᱱ ᱠᱮᱫᱟ, "ᱢᱟᱥᱮ ᱵᱷᱟᱞᱟ ᱞᱟᱹᱭ ᱟᱞᱮ ᱯᱮ, ᱱᱚᱣᱟ ᱫᱚ ᱪᱮᱫ ᱠᱟᱛᱷᱟ ᱠᱟᱱᱟ? ᱵᱟᱹᱦᱩ ᱧᱮᱞ ᱞᱮ ᱥᱮᱱ ᱞᱮᱱᱟ, ᱩᱱᱨᱮ ᱱᱚᱣᱟ ᱠᱟᱛᱷᱟ ᱫᱚ ᱩᱱᱤ ᱵᱟᱹᱦᱩ ᱠᱩᱲᱤ ᱨᱚᱲ ᱞᱮᱫᱟ᱾ ᱟᱫᱚ ᱵᱟᱞᱮ ᱵᱩᱡᱷᱟᱹᱣ ᱞᱮᱫ ᱛᱮ ᱪᱮᱫ ᱦᱚᱸ ᱵᱟᱞᱮ ᱨᱚᱲ ᱨᱩᱣᱟᱹᱲ ᱟᱫᱮᱭᱟ᱾" ᱩᱱᱨᱮ ᱩᱱᱤ ᱠᱷᱟᱹᱢᱤ ᱫᱟᱹᱭ ᱢᱟᱹᱭ ᱢᱮᱱ ᱠᱮᱫᱟ, "ᱪᱤᱠᱟᱹᱛᱮ ᱵᱟᱯᱮ ᱵᱩᱡᱷᱟᱹᱣ ᱞᱮᱫᱟ? ᱱᱚᱣᱟ ᱢᱟ ᱟᱹᱰᱤ ᱵᱷᱟᱜᱮ ᱠᱟᱛᱷᱟ ᱪᱚᱭ ᱢᱮᱛᱟᱫ ᱯᱮ᱾ ᱟᱯᱟᱛ ᱫᱚ ᱥᱟᱹᱲᱤ ᱤᱨᱮ ᱥᱮᱱ ᱟᱠᱟᱱᱟ ᱟᱨ ᱮᱸᱜᱟᱛ ᱫᱚ ᱫᱟᱹᱞ ᱨᱤᱫ᱾ ᱱᱚᱣᱟ ᱠᱟᱛᱷᱟ ᱪᱚᱭ ᱞᱟᱹᱭᱟᱫ ᱯᱮ, ᱪᱤᱠᱟᱹᱛᱮ ᱵᱟᱯᱮ ᱵᱩᱡᱷᱟᱹᱣ ᱞᱮᱫᱟ?" ᱮᱱᱠᱷᱟᱱ ᱩᱱᱠᱩ ᱦᱮᱨᱮᱞ ᱫᱚ ᱚᱱᱠᱟ ᱠᱚ ᱨᱚᱲ ᱦᱚᱪᱚᱭᱮᱱ ᱮᱱ ᱠᱷᱟᱱ ᱟᱸᱰᱟᱨ ᱩᱸᱰᱩᱨ ᱠᱚ ᱪᱟᱦᱟᱵ ᱵᱟᱲᱟ ᱠᱮᱫᱟ᱾ ᱠᱷᱟᱱ ᱜᱮ ᱚᱱᱮ ᱠᱚ ᱞᱟᱸᱫᱟ ᱵᱟᱲᱟ ᱠᱮᱫᱟ ᱟᱨ ᱵᱟᱹᱦᱩ ᱠᱚ ᱧᱮᱞ ᱠᱮᱫᱮ ᱨᱮᱭᱟᱜ ᱠᱚ ᱞᱟᱹᱭ ᱵᱟᱲᱟ ᱟᱫ ᱠᱚᱣᱟ᱾ ᱟᱨ ᱩᱱᱤ ᱨᱟᱭᱵᱟᱨ ᱦᱚᱲ ᱜᱮ ᱚᱱᱛᱮ ᱱᱚᱛᱮ ᱠᱟᱛᱷᱟ ᱫᱚᱭ ᱤᱫᱤ ᱟᱹᱜᱩᱭᱮᱫᱟ᱾ ᱟᱫᱚ ᱚᱱᱟ ᱦᱚᱨ ᱨᱮ ᱚᱠᱟ ᱴᱷᱮᱱ ᱪᱚᱝ ᱵᱤᱨ ᱧᱚᱜ ᱜᱮᱭᱟ᱾ ᱢᱤᱫ ᱫᱤᱱ ᱫᱚ ᱨᱟᱭᱵᱟᱨ ᱦᱚᱸ ᱨᱟᱭᱵᱟᱨᱟᱜ ᱠᱟᱛᱷᱟ ᱤᱫᱤ ᱞᱟᱹᱜᱤᱫ ᱟᱨ ᱟᱠᱚ ᱦᱚᱸ ᱡᱚᱢᱟᱜ ᱵᱟᱹᱱᱩᱜ ᱛᱟᱠᱚ ᱛᱮ ᱩᱱᱤ ᱠᱷᱟᱹᱢᱤᱫ ᱦᱚᱲ ᱛᱷᱚᱲᱟ ᱛᱷᱚᱲᱤ ᱡᱚᱱᱚᱲᱟ ᱮᱢᱟᱭ ᱞᱟᱹᱜᱤᱫ ᱮ ᱵᱷᱚᱨᱥᱟ ᱟᱫᱮ ᱛᱟᱦᱮᱸ ᱠᱟᱱᱛᱮ ᱩᱱᱤ ᱨᱟᱭᱵᱟᱨ ᱦᱚᱲ ᱫᱚ ᱢᱤᱫᱴᱟᱝ ᱵᱚᱥᱛᱟ ᱤᱫᱤ ᱛᱚᱨᱟᱭᱮᱫ ᱛᱟᱦᱮᱸ ᱠᱟᱱᱟ᱾ ᱟᱫᱚ ᱚᱱᱟ ᱵᱤᱨ ᱴᱷᱮᱱ ᱜᱮ ᱢᱤᱫᱴᱟᱝ ᱛᱟᱹᱨᱩᱵ ᱛᱟᱹᱠᱤᱱ ᱠᱤᱱ ᱧᱟᱯᱟᱢ ᱜᱚᱫ ᱮᱱᱟ᱾ ᱩᱱᱤ ᱦᱚᱲᱮ ᱢᱮᱱ ᱜᱚᱫ ᱠᱮᱫᱟ, "ᱤᱭᱟᱹ ᱛᱟᱹᱨᱩᱵ, ᱤᱧ ᱫᱚ ᱟᱞᱚᱢ ᱡᱚᱢᱤᱧᱟ, ᱤᱧ ᱫᱚ ᱟᱹᱰᱤᱧ ᱵᱷᱟᱜᱮᱭᱮᱫᱟ, ᱢᱤᱫ ᱦᱚᱲ ᱠᱷᱚᱱᱤᱧ ᱵᱟᱨ ᱦᱚᱲ ᱠᱟᱠᱚ ᱠᱟᱱᱟ᱾" ᱟᱫᱚ ᱚᱱᱟ ᱠᱟᱛᱷᱟ ᱟᱸᱡᱚᱢ ᱠᱟᱛᱮ ᱩᱱᱤ ᱛᱟᱹᱨᱩᱵ ᱮ ᱦᱟᱦᱟᱲᱟᱜ ᱮᱱᱟ ᱟᱨᱮ ᱢᱮᱱ ᱠᱮᱫᱟ, "ᱮᱸᱰᱮᱠᱷᱟᱱ ᱤᱧ ᱦᱚᱸᱢ ᱵᱟᱨ ᱦᱚᱲ ᱫᱟᱲᱮ ᱠᱤᱧᱟ? ᱡᱩᱫᱤᱢ ᱵᱟᱨ ᱦᱚᱲᱤᱧ ᱠᱷᱟᱱ ᱫᱚ ᱵᱟᱹᱧ ᱡᱚᱢ ᱢᱮᱭᱟ, ᱟᱨ ᱵᱟᱝᱠᱷᱟᱱ ᱫᱚᱞᱟᱝ ᱡᱚᱢ ᱢᱮ ᱜᱮᱭᱟ᱾" ᱟᱫᱚ ᱩᱱᱤ ᱦᱚᱲᱮ ᱢᱮᱱ ᱠᱮᱫᱟ, "ᱫᱤᱥᱚᱢ ᱫᱤᱥᱚᱢ ᱨᱮᱱ ᱦᱚᱲ ᱨᱟᱭᱵᱟᱨ ᱠᱟᱛᱮᱧ ᱵᱟᱨ ᱦᱚᱲ ᱟᱠᱟᱫ ᱠᱚᱣᱟ, ᱟᱢ ᱵᱟᱹᱧ ᱵᱟᱨ ᱦᱚᱲ ᱫᱟᱲᱮᱭᱟᱢᱟ? ᱟᱞᱜᱟ ᱛᱮᱜᱮᱧ ᱵᱟᱨ ᱦᱚᱲ ᱠᱟᱢᱟ᱾" ᱩᱱᱨᱮ ᱩᱱᱤ ᱛᱟᱹᱨᱩᱵ ᱟᱨᱦᱚᱸᱭ ᱢᱮᱱ ᱠᱮᱫᱟ, "ᱡᱩᱫᱤᱢ ᱵᱟᱨ ᱦᱚᱲ ᱞᱤᱧ ᱠᱷᱟᱱ ᱟᱫᱚ ᱟᱞᱮ ᱛᱟᱹᱨᱩᱵ ᱡᱟᱹᱛ ᱡᱷᱚᱛᱚᱧ ᱞᱟᱹᱭ ᱠᱮᱠᱚᱣᱟ, ᱵᱟᱝᱢᱟ ᱛᱮᱦᱮᱧ ᱠᱷᱚᱱ ᱨᱟᱭᱵᱟᱨ ᱨᱟᱭᱵᱟᱨ ᱦᱚᱲ ᱫᱚ ᱟᱞᱚᱯᱮ ᱡᱚᱢ ᱠᱚᱣᱟ᱾" ᱟᱫᱚ ᱩᱱᱤ ᱦᱚᱲᱮ ᱢᱮᱱ ᱠᱮᱫᱟ, "ᱱᱤᱛᱚᱜ ᱜᱤᱧ ᱵᱟᱨ ᱦᱚᱲ ᱜᱚᱫ ᱢᱮᱭᱟ, ᱢᱟ ᱛᱚ ᱟᱢ ᱫᱚ ᱱᱚᱣᱟ ᱵᱚᱥᱛᱟ ᱨᱮ ᱵᱚᱞᱚᱱ ᱢᱮ, ᱟᱨ ᱮᱠᱷᱟᱱ ᱪᱮᱫ ᱦᱚᱸ ᱟᱞᱚᱢ ᱨᱚᱲ ᱵᱟᱲᱟᱭᱟ, ᱟᱨ ᱮᱠᱷᱟᱱᱮᱢ ᱨᱚᱲ ᱠᱮᱫᱟ ᱢᱮᱱᱠᱷᱟᱱ ᱵᱟᱢ ᱵᱟᱨ ᱦᱚᱲ ᱞᱮᱱᱟ᱾" ᱩᱱᱠᱷᱟᱱ ᱜᱮ ᱩᱱᱤ ᱛᱟᱹᱨᱩᱵ ᱮ ᱢᱮᱱ ᱠᱮᱫᱟ, "ᱟᱪᱪᱷᱟ, ᱮᱸᱰᱮᱠᱷᱟᱱ ᱪᱮᱫ ᱦᱚᱸ ᱵᱟᱹᱧ ᱨᱚᱲ ᱵᱟᱲᱟᱭᱟ᱾" ᱟᱫᱚ ᱚᱱᱠᱟᱭ ᱚᱱᱟ ᱵᱚᱥᱛᱟ ᱨᱮ ᱵᱚᱞᱚ ᱦᱚᱪᱚ ᱠᱮᱫᱮ ᱛᱮ ᱛᱚᱞ ᱮᱥᱮᱫ ᱠᱮᱫᱮᱭᱟᱭ ᱟᱨ ᱜᱟᱰᱟ ᱟᱲᱮ ᱛᱮ ᱫᱤᱯᱤᱞ ᱤᱫᱤ ᱦᱚᱴᱚ ᱠᱮᱫᱮᱭᱟᱭ᱾ ᱟᱫᱚ ᱵᱟᱨ ᱯᱮ ᱴᱷᱮᱸᱜᱟ ᱠᱷᱩᱵ ᱦᱩᱢᱟᱹᱜ ᱠᱮᱫᱮᱭᱟ ᱟᱨ ᱜᱟᱰᱟ ᱫᱟᱜ ᱨᱮᱭ ᱟᱹᱛᱩ ᱜᱚᱫ ᱠᱟᱫᱮᱭᱟᱭ᱾ ᱞᱟᱛᱟᱨ ᱥᱮᱱ ᱨᱮ ᱢᱤᱫᱴᱟᱝ ᱛᱟᱹᱨᱩᱵ ᱚᱱᱟ ᱵᱚᱥᱛᱟ ᱟᱹᱛᱩ ᱪᱟᱞᱟᱜ ᱠᱟᱱ ᱜᱟᱹᱭ ᱞᱮᱠᱟ ᱧᱮᱞ ᱠᱮᱫ ᱛᱮ ᱜᱟᱰᱟ ᱰᱷᱤᱯ ᱴᱷᱮᱱᱮ ᱛᱟᱲᱟᱜ ᱟᱠᱟᱱᱟ᱾ ᱟᱡ ᱫᱚᱭ ᱢᱮᱱ ᱮᱫᱟ, ᱫᱷᱚᱨᱟ ᱜᱟᱹᱭ ᱜᱮ ᱟᱹᱛᱩ ᱦᱤᱡᱩᱜ ᱠᱟᱱᱟ ᱟᱨ ᱟᱡ ᱥᱩᱨ ᱴᱷᱮᱱ ᱜᱮ ᱟᱹᱛᱩ ᱦᱮᱡ ᱮᱱ ᱠᱷᱟᱱ ᱫᱚ ᱮᱠᱟᱞ ᱛᱮ ᱫᱚᱱ ᱜᱚᱫ ᱠᱮᱫ ᱛᱮ ᱜᱮᱨ ᱠᱟᱛᱮ ᱜᱷᱩᱴᱩ ᱥᱮᱱᱮ ᱪᱟᱯᱟᱫ ᱩᱰᱩᱠ ᱜᱚᱫ ᱠᱮᱫᱮᱭᱟ᱾ ᱟᱫᱚ ᱩᱱᱤ ᱚᱣᱟᱨ ᱛᱟᱹᱨᱩᱵ ᱫᱚ ᱮᱸᱜᱟᱭ ᱛᱟᱦᱮᱸ ᱠᱟᱱᱟ᱾ ᱟᱨ ᱜᱷᱩᱴᱩ ᱨᱮ ᱚᱱᱟ ᱵᱚᱥᱛᱟ ᱚᱲᱮᱡ ᱜᱚᱫ ᱠᱮᱫ ᱠᱷᱟᱱ ᱜᱮ ᱩᱱᱤ ᱛᱟᱹᱨᱩᱵ ᱟᱹᱰᱤᱭᱟᱹ ᱫᱚᱭ ᱩᱰᱩᱠ ᱜᱚᱫ ᱮᱱᱟ᱾ ᱟᱫᱚ ᱩᱱᱤ ᱮᱸᱜᱟᱭ ᱢᱮᱱ ᱠᱮᱫᱟ, "ᱫᱷᱩᱨ ᱨᱮ, ᱟᱢ ᱠᱟᱱᱟᱢ, ᱱᱮᱜᱮ ᱱᱟᱦᱟᱜ ᱞᱟᱝ ᱡᱚᱢᱮᱫ ᱢᱮ ᱛᱟᱦᱮᱸ ᱠᱟᱱᱟ, ᱪᱤᱠᱟᱹ ᱞᱮᱠᱟᱛᱮ ᱱᱚᱣᱟ ᱨᱮᱫᱚᱢ ᱵᱚᱞᱚᱭᱮᱱ ᱛᱮᱢ ᱟᱹᱛᱩᱜ ᱠᱟᱱ ᱛᱟᱦᱮᱸ ᱠᱟᱱᱟ?" ᱩᱱᱨᱮ ᱩᱱᱤ ᱟᱹᱰᱤᱭᱟᱹ ᱛᱟᱹᱨᱩᱵ ᱫᱚ ᱩᱱᱤ ᱨᱟᱭᱵᱟᱨ ᱦᱚᱲ ᱨᱮᱭᱟᱜ ᱠᱟᱛᱷᱟ ᱜᱟᱞᱢᱟᱨᱟᱣ ᱟᱫᱮᱭᱟ, ᱵᱟᱝᱢᱟ ᱱᱚᱝᱠᱟ ᱚᱱᱠᱟ ᱢᱮᱱ ᱠᱟᱛᱮ ᱱᱚᱣᱟ ᱵᱚᱥᱛᱟ ᱨᱤᱧ ᱵᱚᱞᱚ ᱟᱠᱟᱱᱟ, ᱚᱱᱟ ᱠᱟᱛᱷᱟ ᱱᱚᱜᱼᱚᱭ ᱴᱷᱤᱠ ᱜᱚᱫ ᱮᱱ ᱛᱟᱭᱟ᱾ ᱟᱫᱚ ᱮᱱᱛᱮ ᱱᱚᱜᱼᱚᱭ ᱞᱟᱝ ᱧᱟᱯᱟᱢᱮᱱᱟ᱾ ᱩᱱᱤ ᱮᱸᱜᱟ ᱛᱟᱹᱨᱩᱵ ᱦᱚᱸ ᱚᱱᱟ ᱠᱟᱛᱷᱟᱭ ᱯᱟᱹᱛᱭᱟᱹᱣ ᱟᱫᱟ᱾ ᱟᱫᱚᱭ ᱨᱟᱹᱡᱤᱭᱮᱱ ᱛᱮᱠᱤᱱ ᱡᱚᱲᱮᱱᱟ᱾ ᱮᱱᱮ ᱠᱤᱱ ᱦᱟᱲᱟᱢ ᱵᱩᱲᱦᱤ᱾ ᱵᱚᱰᱤᱭᱮᱱᱟ᱾ ᱟᱫᱚ ᱩᱱᱠᱤᱱ ᱛᱟᱹᱨᱩᱵ ᱫᱚ ᱚᱱᱟ ᱠᱟᱛᱷᱟ ᱥᱟᱱᱟᱢ ᱛᱟᱹᱨᱩᱵ ᱠᱤᱱ ᱞᱟᱹᱭᱟᱫ ᱠᱚᱣᱟ ᱟᱨ ᱡᱷᱚᱛᱚ ᱠᱚ ᱞᱟᱹᱯᱟᱹᱭ ᱤᱫᱤᱭᱮᱱᱟ᱾ ᱚᱱᱟ ᱤᱭᱟᱹᱛᱮ ᱱᱤᱛᱚᱜ ᱦᱟᱹᱵᱤᱡ ᱚᱱᱟ ᱠᱟᱛᱷᱟ ᱱᱟᱝ ᱞᱮᱠᱟ ᱡᱩᱜᱽ ᱞᱮᱠᱟ ᱛᱟᱦᱮᱸ ᱟᱠᱟᱱ ᱜᱮᱭᱟ, ᱵᱟᱝ ᱰᱤᱜᱟᱹᱣ ᱟᱠᱟᱱᱟ᱾ ᱱᱤᱛᱚᱜ ᱦᱟᱹᱵᱤᱡ ᱨᱟᱭᱵᱟᱨ ᱦᱚᱲ ᱫᱚ ᱵᱟᱠᱚ ᱡᱚᱢ ᱦᱚᱪᱚ ᱟᱠᱟᱱᱟ ᱟᱨ ᱵᱟᱝ ᱟᱸᱡᱚᱢ ᱟᱠᱟᱱᱟ᱾ ᱟᱫᱚ ᱩᱱᱤ ᱦᱚᱲ ᱫᱚᱭ ᱢᱮᱱ ᱠᱮᱫᱟ, "ᱱᱩᱭ ᱛᱟᱹᱨᱩᱵ ᱫᱩᱧ ᱜᱚᱡ ᱠᱮᱫᱮᱭᱟ᱾" ᱚᱱᱟ ᱵᱩᱡᱷᱟᱹᱣ ᱠᱟᱛᱮ ᱟᱹᱰᱤ ᱠᱷᱩᱞᱟᱹᱥᱟ ᱛᱮ ᱩᱱᱤ ᱦᱚᱲ ᱫᱚᱭ ᱨᱟᱭᱵᱟᱨ ᱠᱮᱫ ᱛᱮ ᱵᱟᱹᱦᱩ ᱡᱟᱶᱟᱭ ᱦᱚᱪᱚ ᱠᱮᱫ ᱠᱚᱣᱟᱭ᱾ ᱟᱨ ᱩᱱᱤ ᱠᱩᱲᱤ ᱫᱚ ᱛᱩᱞᱟᱹᱢ ᱠᱟᱥᱠᱚᱢ ᱠᱟᱹᱢᱤ ᱫᱚ ᱵᱟᱰᱟᱭ ᱜᱮ ᱵᱟᱭ ᱵᱟᱰᱟᱭᱟ᱾ ᱡᱷᱚᱛᱚᱣᱟᱜ ᱠᱟᱹᱢᱤ ᱫᱚ ᱵᱮᱥ ᱜᱮ ᱠᱟᱹᱢᱤᱭᱟ, ᱢᱮᱱᱠᱷᱟᱱ ᱚᱱᱟ ᱠᱟᱹᱢᱤ ᱛᱮᱫ ᱫᱚᱭ ᱠᱚᱢ ᱜᱮᱭᱟ᱾ ᱟᱫᱚ ᱡᱷᱚᱛᱚᱣᱟᱜ ᱠᱟᱹᱢᱤ ᱪᱟᱵᱟᱭᱮᱱ ᱠᱷᱟᱱ ᱢᱟᱜᱽ ᱯᱷᱟᱹᱜᱩᱱ ᱫᱤᱱ ᱛᱤᱭᱳᱜ ᱮᱱᱟ᱾ ᱟᱨ ᱠᱷᱟᱹᱢᱤᱫ ᱦᱚᱲᱮ ᱢᱮᱱ ᱠᱮᱫᱟ, "ᱢᱟ ᱱᱮᱛᱟᱨ ᱫᱚ ᱛᱩᱞᱟᱹᱢ ᱥᱩᱛᱟᱹᱢ ᱠᱟᱹᱢᱤ ᱛᱟᱵᱚᱱ ᱯᱮ, ᱠᱤᱪᱨᱤᱡ ᱡᱚᱝᱟ ᱵᱚᱱ ᱥᱟᱱᱟᱢ ᱦᱚᱲ, ᱮᱸᱜᱟᱛᱤᱧ ᱵᱟᱹᱦᱩᱣᱟᱫ ᱯᱮᱭᱟ᱾ ᱟᱫᱚ ᱩᱱᱠᱩ ᱠᱚ ᱥᱩᱛᱟᱹᱢᱟ, ᱟᱫᱚᱧ ᱠᱤᱪᱨᱤᱡ ᱵᱟᱲᱟ ᱠᱟᱯᱮᱭᱟ᱾ ᱟᱨ ᱚᱠᱚᱭ ᱵᱟᱯᱮ ᱥᱩᱛᱟᱹᱢ ᱠᱷᱟᱱ, ᱮᱸᱰᱮᱠᱷᱟᱱ ᱫᱚ ᱵᱟᱹᱧ ᱠᱤᱪᱨᱤᱡ ᱯᱮᱭᱟ᱾" ᱚᱱᱠᱟ ᱜᱟᱞᱢᱟᱨᱟᱣ ᱠᱟᱛᱮ ᱠᱟᱥᱠᱚᱢ ᱛᱩᱞᱟᱹᱢᱮ ᱦᱟᱹᱴᱤᱧ ᱵᱟᱲᱟᱣᱟᱫ ᱠᱚᱣᱟ ᱟᱨ ᱥᱟᱱᱟᱢ ᱦᱚᱲ ᱠᱚ ᱨᱤᱫ ᱛᱩᱞᱟᱹᱢ ᱵᱟᱲᱟ ᱠᱮᱫ ᱛᱮᱠᱚ ᱯᱤᱛᱮᱫ ᱵᱟᱲᱟ ᱠᱮᱫᱟ᱾ ᱟᱫᱚ ᱩᱱᱤ ᱵᱟᱹᱦᱩ ᱠᱩᱲᱤ ᱫᱚ ᱫᱟᱵ ᱠᱚᱜᱮ ᱵᱟᱭ ᱵᱟᱰᱟᱭᱟ᱾ ᱦᱚᱲ ᱧᱮᱞᱛᱮ ᱟᱹᱰᱤ ᱦᱟᱨᱮ ᱯᱷᱟᱨᱮ ᱜᱮᱞᱟᱜ ᱠᱟᱱᱟ, ᱵᱟᱝᱜᱮ ᱡᱩᱛ ᱦᱚᱪᱚᱭᱮᱫᱟ᱾ ᱟᱫᱚ ᱟᱹᱰᱤ ᱠᱚ ᱞᱟᱸᱫᱟᱣᱟᱭ ᱠᱟᱱᱟ᱾ ᱟᱫᱚᱭ ᱢᱮᱛᱟ ᱠᱚ ᱠᱟᱱᱟ, "ᱱᱚᱣᱟ ᱪᱟᱨᱠᱷᱟ ᱫᱚ ᱵᱷᱟᱞᱟ ᱵᱟᱭ ᱧᱮᱞ ᱩᱨᱩᱢ ᱟᱠᱟᱫᱤᱧᱟ᱾ ᱮᱸᱜᱟᱧ ᱨᱮᱭᱟᱜ ᱪᱟᱨᱠᱷᱟ ᱫᱚ ᱠᱷᱩᱵ ᱧᱮᱞ ᱩᱨᱩᱢ ᱟᱠᱟᱫᱤᱧᱟᱭ᱾" ᱟᱫᱚ ᱠᱚ ᱢᱮᱛᱟᱭᱟ, "ᱦᱟᱸ, ᱵᱟᱰᱟᱭ ᱜᱮᱭᱟᱢ, ᱪᱟᱨᱠᱷᱟ ᱫᱚ ᱪᱮᱫ ᱴᱷᱮᱱ ᱵᱟᱹᱲᱤᱡᱼᱟ? ᱮᱸᱜᱟᱢᱟᱜ ᱪᱟᱨᱠᱷᱟ ᱫᱚ ᱢᱮᱫ ᱟᱱᱛᱮ ᱧᱮᱞ ᱩᱨᱩᱢ ᱢᱮᱭᱟ᱾ ᱱᱚᱣᱟ ᱫᱚ ᱮᱠᱮᱱ ᱮᱲᱮ ᱠᱟᱛᱷᱟ ᱠᱟᱱᱟ᱾" ᱟᱫᱚᱭ ᱢᱮᱱᱟ, "ᱵᱟᱝᱟ, ᱚᱱᱟ ᱪᱟᱨᱠᱷᱟ ᱨᱮᱠᱷᱟᱱ ᱱᱮᱛᱮ ᱥᱩᱛᱟᱹᱢ ᱠᱟᱛᱮ ᱞᱟᱦᱟᱨᱤᱧ ᱠᱤᱪᱨᱤᱧ ᱡᱩᱛ ᱠᱮᱭᱟᱹᱧ ᱦᱩᱱᱟᱹᱝ᱾" ᱟᱫᱚ ᱠᱚ ᱢᱮᱛᱟ ᱫᱮᱭᱟ, "ᱮᱸᱰᱮᱠᱷᱟᱱ ᱚᱱᱟ ᱵᱟᱲᱮ ᱟᱹᱜᱩᱭ ᱢᱮᱥᱮ, ᱤᱱᱟᱹ ᱫᱚ ᱦᱟᱨᱮ ᱯᱷᱟᱨᱮᱢ ᱥᱩᱛᱟᱹᱢ ᱠᱟᱛᱮ ᱠᱤᱪᱨᱤᱡ ᱮᱢ ᱡᱩᱛ ᱠᱮᱭᱟ᱾" ᱟᱫᱚ ᱢᱤᱫ ᱫᱤᱱ ᱫᱚ ᱪᱟᱞᱟᱣᱮᱱ ᱛᱮ ᱚᱱᱟ ᱮᱸᱜᱟᱛ ᱨᱮᱭᱟᱜ ᱪᱟᱨᱠᱷᱟ ᱜᱮ ᱫᱤᱯᱤᱞ ᱟᱹᱜᱩ ᱠᱮᱫᱟ᱾ ᱟᱨ ᱚᱱᱟ ᱪᱟᱨᱠᱷᱟ ᱨᱮᱦᱚᱸᱭ ᱛᱟᱠᱚᱭ ᱜᱮᱞᱟᱜ ᱠᱟᱱᱟ᱾ ᱟᱫᱚ ᱵᱟᱭ ᱡᱩᱛ ᱦᱚᱪᱚᱭᱮᱫᱟ᱾ ᱟᱫᱚ ᱯᱮ ᱯᱩᱱ ᱢᱟᱦᱟ ᱵᱟᱫᱽ ᱨᱮᱠᱚ ᱢᱮᱛᱟᱭ ᱠᱟᱱᱟ, "ᱩᱠᱩᱨ ᱛᱤᱱᱟᱹᱜ ᱮᱢ ᱛᱟᱠᱚᱭ ᱠᱮᱫᱟ?" ᱟᱫᱚᱭ ᱢᱮᱛᱟ ᱠᱚ ᱠᱟᱱᱟ, "ᱱᱚᱣᱟ ᱪᱟᱨᱠᱷᱟ ᱦᱚᱸ ᱵᱟᱞᱟ ᱱᱤᱱ ᱫᱤᱱ ᱱᱚᱰᱮ ᱵᱚᱱ ᱛᱟᱦᱮᱸᱭᱮᱱ ᱛᱮᱜᱮ ᱵᱷᱟᱞᱟᱭ ᱧᱮᱞ ᱮᱴᱟᱜ ᱠᱤᱫᱤᱧᱟ, ᱵᱟᱭ ᱧᱮᱞ ᱩᱨᱩᱢᱤᱧ ᱠᱟᱱᱟ, ᱧᱮᱞ ᱮᱴᱟᱜ ᱩᱛᱟᱹᱨ ᱠᱤᱫᱤᱧ ᱜᱮᱭᱟᱭ᱾" ᱟᱫᱚ ᱞᱟᱸᱫᱟ ᱵᱟᱲᱟ ᱟᱫᱮ ᱛᱮᱠᱚ ᱛᱷᱤᱨ ᱵᱟᱲᱟᱭᱮᱱᱟ᱾ ᱫᱚᱥᱨᱟ ᱠᱚᱫᱚ ᱥᱩᱛᱟᱹᱢ ᱠᱮᱫ ᱛᱮᱠᱚ ᱠᱤᱪᱨᱤᱡ ᱵᱟᱲᱟ ᱠᱟᱫ ᱠᱚᱣᱟ᱾ ᱟᱫᱚ ᱩᱱᱤ ᱠᱷᱟᱹᱢᱤᱫ ᱦᱚᱲᱮ ᱢᱮᱱ ᱠᱮᱫᱟ, "ᱩᱠᱩᱨ ᱵᱟᱹᱦᱩ, ᱟᱹᱵᱤᱱ ᱫᱚ ᱛᱤᱥ ᱵᱤᱱ ᱥᱩᱛᱟᱹᱢᱟ? ᱠᱤᱪᱨᱤᱡ ᱠᱟᱵᱤᱱᱟᱞᱤᱧ?" ᱟᱫᱚᱭ ᱢᱮᱱ ᱠᱮᱫᱟ, "ᱪᱟᱨᱠᱷᱟ ᱜᱮ ᱵᱟᱵᱟ ᱵᱟᱭ ᱧᱮᱞ ᱩᱨᱩᱢᱮᱫ ᱞᱤᱧᱟ, ᱚᱱᱟᱛᱮ ᱵᱟᱹᱞᱤᱧ ᱥᱩᱛᱟᱹᱢ ᱫᱟᱲᱮᱭᱟᱜ ᱠᱟᱱᱟ᱾" ᱩᱱᱨᱮ ᱩᱱᱤ ᱢᱮᱱ ᱠᱮᱫᱟ, "ᱮᱸᱰᱮᱠᱷᱟᱱ ᱪᱤᱠᱟᱹᱛᱮ ᱠᱤᱪᱨᱤᱡ ᱫᱚ ᱦᱩᱭᱩᱜᱼᱟ? ᱢᱟ ᱮᱸᱰᱮᱠᱷᱟᱱ ᱚᱠᱚᱭ ᱠᱚ ᱵᱟᱯᱮ ᱥᱩᱛᱟᱹᱢ ᱞᱮᱫ ᱦᱚᱲ ᱫᱚ ᱱᱚᱜᱼᱚᱭ ᱯᱚᱨᱚᱵᱽ ᱫᱟᱨᱟᱭ ᱠᱟᱱ ᱛᱟᱵᱚᱱᱟ, ᱟᱯᱮ ᱫᱚ ᱜᱩᱲᱩ ᱡᱚᱜ ᱠᱟᱛᱮ ᱛᱩᱞᱟᱹᱢ ᱛᱮ ᱵᱟᱲᱮ ᱞᱟᱴᱠᱟ ᱡᱚᱝ ᱯᱮ᱾ ᱟᱫᱚ ᱵᱟᱯᱮ ᱥᱩᱛᱟᱹᱢ ᱞᱮᱫ ᱛᱟᱵᱚᱱ ᱠᱷᱟᱱ ᱤᱧ ᱦᱚᱸ ᱱᱤᱛᱚᱜ ᱫᱚ ᱪᱮᱫ ᱤᱧ ᱢᱮᱱᱟ? ᱟᱨ ᱵᱟᱯᱮ ᱵᱟᱰᱟᱭ ᱠᱷᱟᱱ ᱦᱩᱱᱟᱹᱝ ᱯᱟᱹᱭᱞᱟᱹ ᱨᱮ ᱪᱮᱫᱟᱜ ᱵᱟᱯᱮ ᱞᱟᱹᱭ ᱞᱮᱫᱟ? ᱡᱟᱦᱟᱸᱭ ᱴᱷᱮᱱ ᱵᱟᱵᱚᱱ ᱥᱩᱛᱟᱹᱢ ᱦᱚᱪᱚ ᱠᱮᱭᱟ᱾ ᱢᱟ ᱮᱱᱠᱟᱛᱮ ᱛᱩᱞᱟᱹᱢ ᱛᱮ ᱵᱟᱲᱮ ᱞᱟᱴᱠᱟ ᱡᱚᱝ ᱯᱮ᱾" ᱚᱱᱠᱟ ᱨᱚᱲ ᱵᱟᱲᱟ ᱠᱟᱛᱮ ᱜᱮ ᱩᱱᱤ ᱦᱚᱸᱭ ᱛᱷᱤᱨ ᱮᱱᱟ᱾ ᱟᱫᱚ ᱪᱮᱫ ᱯᱚᱨᱚᱵᱽ ᱪᱚᱝ ᱥᱮᱴᱮᱨᱮᱱ, ᱧᱮᱧᱮᱞ ᱪᱟᱞᱟᱜ ᱞᱟᱹᱜᱤᱫ ᱱᱟᱣᱟ ᱱᱟᱣᱟᱱᱟᱜ ᱠᱤᱪᱨᱤᱡ ᱧᱟᱢ ᱚᱰᱚᱠ ᱠᱟᱛᱮ ᱠᱚ ᱵᱟᱸᱫᱮᱜ ᱠᱟᱱᱟ᱾ ᱟᱨ ᱩᱱᱤ ᱵᱟᱹᱦᱩ ᱠᱩᱲᱤ ᱢᱟ ᱠᱤᱪᱨᱤᱡ ᱵᱟᱹᱱᱩᱜ ᱠᱷᱟᱱ ᱪᱮᱫ ᱮ ᱧᱟᱢ ᱚᱰᱚᱠᱟ? ᱟᱫᱚ ᱴᱩᱠᱩᱡ ᱨᱮ ᱜᱩᱲ ᱛᱟᱦᱮᱸ ᱠᱟᱱᱟ, ᱛᱤᱱ ᱨᱮᱪᱚᱝ ᱚᱱᱟᱭ ᱧᱟᱢ ᱚᱰᱚᱠ ᱠᱮᱫ ᱛᱮ ᱜᱚᱴᱟ ᱦᱚᱲᱢᱚ ᱨᱮ ᱚᱡᱚᱜ ᱟᱱᱛᱮ ᱚᱱᱮ ᱨᱤᱫ ᱛᱩᱞᱟᱹᱢ ᱞᱮᱫ, ᱚᱱᱟ ᱛᱩᱞᱟᱹᱢ ᱫᱚ ᱜᱚᱴᱟ ᱦᱚᱲᱢᱚ ᱨᱮ ᱞᱟᱴᱠᱟᱣ ᱮᱱᱟ᱾ ᱟᱨ ᱩᱱᱠᱩ ᱥᱟᱶᱛᱮ ᱱᱩᱭ ᱦᱚᱸ ᱦᱟᱹᱲᱩᱭ ᱵᱟᱹᱲᱩᱭᱮ ᱦᱮᱞᱟᱣ ᱮᱱᱟ᱾ ᱟᱫᱚ ᱵᱚᱜᱮ ᱫᱮᱠᱚ ᱞᱟᱸᱫᱟᱣᱟᱭ ᱠᱟᱱᱟ᱾ ᱟᱫᱚ ᱩᱱᱤ ᱡᱟᱶᱟᱭ ᱛᱮᱫ ᱫᱚ ᱩᱱᱤ ᱧᱮᱞ ᱠᱮᱫᱮ ᱠᱷᱟᱱ ᱫᱚ ᱟᱹᱰᱤ ᱵᱟᱹᱲᱤᱡ ᱮ ᱮᱫᱨᱮ ᱮᱱᱟ᱾ ᱟᱨᱮ ᱢᱮᱱ ᱮᱫᱟ, "ᱟᱹᱭᱩᱵ ᱥᱮ ᱟᱹᱭᱩᱵᱚᱜᱼᱟ, ᱱᱩᱭ ᱟᱹᱭ ᱢᱟᱹᱭ ᱫᱚ ᱠᱷᱩᱵ ᱞᱮᱠᱟᱧ ᱫᱟᱞᱮᱭᱟ᱾ ᱮᱸᱜᱟᱛᱮ ᱦᱟᱲᱟᱢ ᱫᱚ ᱪᱤᱜᱟᱹᱨ ᱞᱮᱠᱟᱭ ᱢᱮᱱ ᱞᱮᱫ ᱠᱷᱟᱱ ᱱᱩᱭ ᱫᱚ ᱚᱱᱟᱜᱮ ᱥᱟᱹᱨᱤ ᱠᱮᱫᱟ᱾ ᱱᱩᱭ ᱟᱹᱭ ᱢᱟᱹᱭ ᱫᱚ ᱫᱩᱫᱷᱤ ᱜᱮᱭᱟ, ᱵᱩᱫᱽ ᱫᱚ ᱠᱟᱹᱴᱤᱡ ᱦᱚᱸ ᱵᱟᱹᱱᱩᱜ ᱛᱟᱭᱟ ᱟᱨ ᱞᱟᱡᱟᱣ ᱦᱚᱸ ᱵᱟᱹᱱᱩᱜ ᱛᱟᱭᱟ᱾ ᱱᱩᱭ ᱫᱚ ᱵᱟᱹᱧ ᱫᱚᱦᱚᱭᱮᱭᱟ᱾" ᱟᱫᱚ ᱟᱹᱭᱩᱵ ᱮᱱ ᱠᱷᱟᱱ ᱚᱲᱟᱜ ᱛᱮᱠᱚ ᱦᱮᱡ ᱮᱱᱟ ᱟᱨ ᱩᱱᱨᱮ ᱵᱚᱜᱮ ᱛᱮ ᱫᱟᱞ ᱠᱮᱫᱮᱭᱟ ᱟᱨᱮ ᱵᱟᱹᱜᱤ ᱩᱛᱟᱹᱨ ᱠᱮᱫᱮᱭᱟ᱾ ᱟᱫᱚ ᱤᱱᱟᱹ ᱫᱚᱥᱟᱨ ᱥᱮᱨᱢᱟ ᱠᱷᱟᱱ ᱜᱮ ᱩᱱᱤ ᱨᱟᱭᱵᱟᱨ ᱦᱚᱲ ᱫᱚ ᱟᱨᱦᱚᱸ ᱢᱤᱫ ᱦᱚᱲ ᱨᱮᱭᱟᱜ ᱮ ᱨᱟᱭᱵᱟᱨ ᱠᱟᱱ ᱛᱟᱦᱮᱸ ᱠᱟᱱᱟ᱾ ᱟᱨ ᱚᱱᱟ ᱵᱤᱨ ᱥᱮᱱ ᱛᱮᱜᱮ ᱦᱤᱡᱩᱜ ᱥᱮᱱᱚᱜ ᱠᱟᱱ ᱛᱟᱦᱮᱸ ᱠᱟᱱᱟ᱾ ᱟᱫᱚ ᱩᱱᱤ ᱯᱟᱹᱭᱞᱟᱹ ᱵᱟᱹᱦᱩ ᱟᱫᱮ ᱩᱱᱤ ᱛᱟᱹᱨᱩᱵ ᱛᱤᱠᱤᱱ ᱟᱨᱦᱚᱸ ᱠᱤᱱ ᱧᱟᱯᱟᱢ ᱮᱱᱟ᱾ ᱠᱷᱟᱱ ᱜᱮ ᱩᱱᱤ ᱛᱟᱹᱨᱩᱵ ᱦᱚᱲ ᱫᱚᱭ ᱵᱚᱛᱚᱨ ᱛᱮ ᱫᱟᱹᱲ ᱮᱫ ᱛᱟᱦᱮᱸ ᱠᱟᱱᱟ᱾ ᱩᱱᱤ ᱛᱟᱹᱨᱩᱵ ᱮ ᱢᱮᱱ ᱠᱮᱫᱟ, "ᱮ ᱦᱳ, ᱟᱞᱚᱢ ᱫᱟᱹᱲᱟ, ᱵᱟᱹᱧ ᱡᱚᱢ ᱢᱮᱭᱟ᱾ ᱦᱟᱯᱮ ᱛᱮᱸᱜᱳ ᱞᱮᱱ ᱢᱮ, ᱟᱢ ᱛᱩᱞᱩᱡ ᱢᱤᱫᱴᱟᱝ ᱜᱟᱞᱢᱟᱨᱟᱣ ᱢᱮᱱᱟᱜ ᱛᱤᱧᱟ᱾" ᱠᱷᱟᱱ ᱜᱮ ᱩᱱᱤ ᱦᱚᱲᱮ ᱛᱮᱸᱜᱳᱭᱮᱱᱟ᱾ ᱟᱫᱚᱭ ᱢᱮᱱ ᱠᱮᱫᱟ, "ᱪᱮᱫ ᱠᱟᱛᱷᱟ ᱠᱟᱱᱟ, ᱢᱟ ᱨᱚᱲ ᱢᱮ᱾" ᱟᱫᱚ ᱩᱱᱤ ᱛᱟᱹᱨᱩᱵ ᱮ ᱢᱮᱱ ᱠᱮᱫᱟ, "ᱤᱧ ᱫᱚᱢ ᱧᱮᱞ ᱩᱨᱩᱢᱤᱧᱟ ᱥᱮ ᱵᱟᱝ?" ᱟᱫᱚᱭ ᱢᱮᱱ ᱠᱮᱫᱟ, "ᱵᱟᱹᱧ ᱧᱮᱞ ᱩᱨᱩᱢᱮᱫ ᱢᱮᱭᱟ᱾" ᱟᱫᱚ ᱛᱟᱹᱨᱩᱵ ᱮ ᱢᱮᱱ ᱠᱮᱫᱟ, "ᱟᱪᱪᱷᱟ, ᱵᱟᱢ ᱧᱮᱞ ᱩᱨᱩᱢᱤᱧ ᱠᱷᱟᱱᱤᱧ ᱪᱤᱠᱟᱹᱭᱟ? ᱟᱫᱚ ᱟᱢᱜᱮ ᱮᱢᱟ ᱠᱚᱣᱟᱹᱧ ᱢᱮ, ᱪᱮᱫ ᱵᱚᱠᱥᱤᱥᱮᱢ ᱦᱟᱛᱟᱣᱟ? ᱚᱱᱮ ᱢᱤᱫ ᱫᱷᱟᱣ ᱵᱚᱥᱛᱟ ᱨᱮ ᱵᱷᱚᱨᱟᱣ ᱠᱟᱛᱮᱢ ᱵᱟᱨ ᱦᱚᱲ ᱟᱠᱟᱫᱤᱧᱟ, ᱚᱱᱟ ᱠᱟᱛᱷᱟ ᱨᱮᱭᱟᱜ ᱢᱚᱱ ᱨᱮ ᱫᱤᱥᱟᱹ ᱢᱮᱱᱟᱜ ᱛᱤᱧᱟ, ᱚᱱᱟᱛᱮ ᱟᱢ ᱫᱩᱧ ᱢᱮᱛᱟᱢ ᱠᱟᱱᱟ, ᱢᱟ ᱪᱮᱫ ᱵᱚᱠᱥᱤᱥᱮᱢ ᱦᱟᱛᱟᱣᱟ, ᱚᱱᱟᱜᱤᱧ ᱮᱢᱟᱢᱟ᱾ ᱜᱟᱹᱭ ᱡᱤᱞᱮᱢ ᱡᱚᱢᱟ ᱥᱮ ᱠᱟᱰᱟ ᱡᱤᱞ ᱥᱮ ᱵᱤᱨ ᱡᱟᱱᱣᱟᱨ ᱡᱤᱞᱮᱢ ᱡᱚᱢᱟ? ᱢᱟ ᱚᱱᱟ ᱨᱚᱲ ᱢᱮ, ᱟᱫᱚᱧ ᱜᱚᱡ ᱟᱹᱜᱩᱣᱟᱢᱟ᱾" ᱟᱫᱚ ᱩᱱᱤ ᱦᱚᱲᱮ ᱢᱮᱱ ᱠᱮᱫᱟ, "ᱟᱪᱪᱷᱟ, ᱵᱤᱨ ᱡᱟᱱᱣᱟᱨ ᱠᱚ ᱢᱩᱫᱽᱨᱮ ᱢᱤᱫᱴᱟᱝ ᱠᱷᱩᱵ ᱢᱟᱨᱟᱝ ᱢᱩᱨᱩᱢ ᱜᱚᱡ ᱟᱹᱜᱩᱣᱟᱹᱧ ᱢᱮ᱾" ᱩᱱᱨᱮ ᱛᱟᱹᱨᱩᱵ ᱮ ᱢᱮᱱ ᱠᱮᱫᱟ, "ᱟᱪᱪᱷᱟ, ᱜᱟᱯᱟ ᱮᱸᱰᱮᱠᱷᱟᱱ ᱦᱟᱱᱮ ᱦᱟᱱᱟ ᱫᱟᱨᱮ ᱵᱩᱴᱟᱹ ᱴᱷᱮᱱ ᱛᱤᱠᱤᱱ ᱡᱚᱠᱷᱮᱱ ᱦᱤᱡᱩᱜ ᱢᱮ, ᱟᱫᱚ ᱤᱫᱤ ᱡᱚᱝ ᱢᱮ᱾ ᱟᱫᱚ ᱟᱢᱮᱢ ᱠᱩᱥᱤ ᱦᱚᱪᱚ ᱠᱤᱫᱤᱧᱟ, ᱚᱱᱟᱛᱮ ᱤᱧ ᱦᱚᱸ ᱟᱢᱤᱧ ᱠᱩᱥᱤ ᱦᱚᱪᱚ ᱢᱮᱭᱟ᱾" ᱟᱫᱚ ᱚᱱᱠᱟ ᱢᱮᱱ ᱠᱟᱛᱮ ᱜᱮᱠᱤᱱ ᱟᱯᱟᱱ ᱟᱹᱯᱤᱱ ᱮᱱᱟ᱾ ᱟᱫᱚ ᱫᱚᱥᱟᱨ ᱦᱤᱞᱳᱜ ᱩᱱᱤ ᱦᱚᱲ ᱫᱚ ᱦᱚᱲ ᱟᱱᱛᱮ ᱛᱤᱠᱤᱱ ᱡᱚᱠᱷᱮᱱ ᱚᱱᱟ ᱫᱟᱨᱮ ᱵᱩᱴᱟᱹ ᱴᱷᱮᱱᱮ ᱪᱟᱞᱟᱣ ᱮᱱᱛᱮ ᱢᱤᱫᱴᱟᱝ ᱢᱩᱨᱩᱢᱮ ᱧᱟᱢ ᱠᱮᱫᱮᱭᱟ ᱨᱟᱭᱵᱟᱨᱟᱜ ᱠᱩᱲᱟᱹᱭ ᱞᱮᱠᱟᱛᱮ᱾ ᱟᱫᱚ ᱠᱚ ᱛᱚᱞ ᱠᱮᱫᱮ ᱛᱮᱠᱚ ᱜᱚᱜ ᱟᱹᱜᱩ ᱠᱮᱫᱮᱭᱟ᱾ ᱟᱫᱚ ᱩᱱᱨᱮ ᱩᱱᱤ ᱦᱚᱲ ᱱᱚᱣᱟ ᱠᱚ ᱠᱟᱛᱷᱟ ᱫᱚᱭ ᱜᱟᱞᱢᱟᱨᱟᱣ ᱞᱮᱫᱟ᱾ ᱟᱫᱚ ᱱᱚᱜᱼᱚᱭ ᱥᱟᱹᱨᱤ ᱛᱮ ᱪᱚᱝ ᱱᱟᱥᱮ ᱛᱮ ᱪᱚᱝ ᱠᱟᱛᱷᱟ ᱛᱮᱫ ᱫᱚ ᱱᱤᱛᱚᱜ ᱦᱟᱹᱵᱤᱡ ᱢᱮᱱᱟᱜᱼᱟ᱾ ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾